ᱯᱩᱭᱞᱩ ᱨᱮ ᱥᱟᱱᱟᱢ ᱠᱚ ᱡᱚᱦᱟᱨ, ᱱᱚᱣᱟ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱟᱹᱰᱤ ᱫᱩᱠ ᱜᱷᱚᱴᱚᱱᱟ ᱟᱹᱜᱩ ᱠᱟᱛᱮ ᱤᱧ ᱥᱮᱴᱮᱨ ᱟᱠᱟᱱᱟ᱾ ᱟᱞᱮ ᱮᱨᱤᱭᱟ ᱨᱮ ᱢᱤᱫᱴᱮᱱ ᱵᱚᱞᱮᱨᱳ ᱯᱟᱞᱴᱤ ᱟᱠᱟᱱᱟ, 40 ᱯᱷᱩᱴ ᱞᱟᱛᱟᱨ ᱯᱩᱨᱟᱹ ᱧᱩᱨ ᱟᱠᱟᱱᱟ᱾ ᱦᱚᱲ ᱫᱚ ᱵᱟᱠᱚ ᱜᱚᱡ ᱟᱠᱟᱱᱟ, ᱢᱮᱱᱠᱷᱟᱱ ᱦᱚᱥᱯᱤᱴᱟᱞ ᱫᱚᱠᱚ ᱥᱮᱴᱮᱨ ᱟᱠᱟᱱᱟ᱾ ᱟᱫᱚ ᱛᱟᱭᱚᱢ ᱵᱤᱫᱟᱹᱞ ᱠᱚ ᱜᱩᱡᱩᱜᱼᱟ ᱥᱮ ᱠᱚ ᱵᱟᱧᱪᱟᱜᱼᱟ, ᱚᱱᱟ ᱫᱚ ᱦᱟᱸᱜ ᱜᱮᱨᱮᱱᱴᱤ ᱵᱟᱵᱚᱱ ᱞᱟᱹᱭ ᱫᱟᱲᱮᱭᱟᱜ ᱠᱟᱱᱟ᱾ ᱟᱞᱮ ᱮᱨᱤᱭᱟ ᱢᱮᱱᱫᱚ ᱠᱩᱥᱰᱤᱭᱟᱹ ᱯᱚᱞᱚ ᱠᱚ ᱢᱮᱛᱟᱜ ᱠᱟᱱᱟ, ᱚᱱᱟ ᱫᱚ ᱦᱟᱸᱜ ᱱᱚᱲᱜᱚᱡᱟ, ᱟᱞᱮ ᱢᱟ ᱦᱟᱸᱜ ᱡᱤᱯᱤ ᱠᱟᱱᱟ ᱱᱚᱲᱜᱚᱡᱟ ᱯᱚᱧᱪᱟᱭᱮᱛ, ᱚᱱᱟ ᱥᱩᱨ ᱨᱮ ᱢᱤᱫᱴᱟᱝ ᱠᱩᱥᱰᱤᱭᱟᱹ ᱯᱚᱞᱚ ᱢᱮᱱᱛᱮ ᱠᱩᱥᱰᱤᱭᱟᱹ ᱟᱹᱛᱩ ᱢᱮᱱᱟᱜᱼᱟ᱾ ᱚᱸᱰᱮ ᱢᱤᱫᱴᱟᱝ ᱯᱚᱞᱚ ᱢᱮᱱᱟᱜᱼᱟ, ᱢᱤᱫᱴᱟᱝ ᱜᱟᱰᱟ ᱪᱮᱛᱟᱱ ᱨᱮ, ᱡᱟᱦᱟᱸ ᱜᱟᱰᱟ ᱠᱤ ᱟᱞᱮ ᱟᱹᱛᱩ ᱥᱮᱱᱛᱮ ᱦᱮᱡ ᱟᱠᱟᱱᱟ, ᱚᱱᱮ ᱚᱱᱟ ᱜᱟᱰᱟ ᱪᱮᱛᱟᱱ ᱨᱮ ᱢᱤᱫᱴᱟᱝ ᱯᱚᱞᱚ ᱢᱮᱱᱟᱜᱼᱟ᱾ ᱚᱸᱰᱮ ᱯᱩᱨᱟᱹ ᱵᱚᱞᱮᱨᱳ ᱢᱟᱱᱮ ᱯᱟᱞᱴᱤ ᱟᱠᱟᱱᱟ 40 ᱯᱷᱩᱴ ᱞᱟᱛᱟᱨ᱾ ᱩᱱ ᱢᱟᱨᱟᱝ ᱥᱚᱲᱚᱠ ᱪᱤᱠᱟᱹᱛᱮ ᱵᱟᱭ ᱧᱮᱞ ᱧᱟᱢ ᱞᱮᱜᱼᱟ, ᱚᱱᱟᱜᱮ ᱦᱟᱦᱟᱲᱟᱧ ᱵᱩᱡᱷᱟᱹᱣ ᱠᱮᱜᱼᱟ᱾ ᱚᱱᱟ ᱦᱟᱦᱟᱲᱟᱧ ᱵᱩᱡᱷᱟᱹᱣ ᱠᱮᱫ ᱠᱷᱟᱹᱛᱤᱨ ᱤᱧ ᱛᱚᱨᱡᱚᱢᱟ ᱠᱮᱜᱼᱟ ᱪᱮᱫ ᱦᱩᱭ ᱠᱚᱜᱼᱟ ᱢᱤᱥᱴᱮᱠ᱾ ᱛᱚ ᱢᱤᱥᱴᱮᱠ ᱫᱚ ᱱᱚᱰᱮ ᱫᱚ ᱰᱨᱟᱭᱵᱷᱟᱨ ᱜᱤᱧ ᱫᱳᱥᱮᱭᱟ, ᱡᱟᱦᱟᱸᱭ ᱫᱚ ᱡᱟᱦᱟᱱᱟᱜ ᱜᱮᱯᱮ ᱞᱟᱹᱭ ᱠᱮᱫ, ᱤᱧ ᱫᱚ ᱰᱨᱟᱭᱵᱷᱟᱨ ᱜᱤᱧ ᱫᱳᱥᱮᱭᱟ᱾ ᱢᱟᱲᱟᱝ ᱦᱚᱨ ᱦᱩᱰᱤᱧ ᱦᱩᱰᱤᱧ ᱛᱟᱦᱮᱸ ᱠᱟᱱᱟ, ᱟᱵᱚ ᱵᱚᱱ ᱞᱟᱹᱭᱮᱫ ᱛᱟᱦᱮᱸᱜᱼᱟ ᱱᱚᱜᱼᱚ ᱱᱟ ᱦᱚᱨ ᱦᱩᱰᱤᱧ ᱜᱮ ᱠᱷᱟᱹᱛᱤᱨ ᱮᱠᱥᱤᱰᱮᱱᱴ ᱦᱩᱭᱩᱜ ᱠᱟᱱᱟ, ᱟᱹᱰᱤᱜᱟᱱ ᱮᱠᱥᱤᱰᱮᱱᱴ ᱠᱚ ᱦᱩᱭᱩᱜᱼᱟ᱾ ᱥᱟᱞᱟ ᱦᱟᱱᱛᱮ ᱱᱟᱛᱮ ᱛᱮ ᱵᱟᱢ ᱠᱨᱚᱥ ᱫᱟᱲᱮᱭᱟᱜᱼᱟ, ᱚᱱᱟ ᱠᱷᱟᱹᱛᱤᱨ ᱮᱠᱥᱤᱰᱮᱱᱴ ᱦᱩᱭᱩᱜᱼᱟ᱾ ᱦᱟᱱᱛᱮ ᱱᱟᱛᱮ ᱛᱮ ᱡᱟᱦᱟᱸ ᱡᱟᱭᱜᱟ ᱨᱮ ᱠᱨᱚᱥ ᱵᱟᱝ ᱜᱟᱱᱚᱜᱼᱟ ᱥᱮ, ᱚᱱᱟ ᱡᱟᱭᱜᱟ ᱨᱮᱫᱚ ᱰᱨᱟᱭᱵᱷᱟᱨ ᱵᱟᱹᱭ ᱵᱟᱹᱭ ᱠᱚ ᱪᱟᱹᱞᱩᱭᱟ, ᱵᱚᱛᱚᱨ ᱛᱟᱦᱮᱱᱟ᱾ ᱢᱤᱫᱴᱟᱝ ᱯᱚᱞᱚ ᱪᱮᱛᱟᱱ ᱨᱮ, ᱵᱨᱤᱡᱽ ᱪᱮᱛᱟᱱ ᱨᱮ ᱫᱷᱚᱨᱚ ᱡᱚ ᱵᱟᱨᱭᱟ ᱜᱟᱹᱰᱤ ᱠᱨᱚᱥᱚᱜ ᱠᱟᱱᱟ, ᱦᱟᱱᱛᱮ ᱠᱷᱚᱡ ᱢᱤᱫᱴᱟᱝ, ᱱᱚᱛᱮ ᱠᱷᱚᱡ ᱢᱤᱫᱴᱟᱝ, ᱩᱱᱤ ᱵᱟᱰᱟᱭᱟᱭ ᱵᱷᱟᱹᱜᱤ ᱴᱷᱤᱠ ᱱᱚᱰᱮ ᱡᱟᱭᱜᱟ ᱵᱟᱹᱱᱩᱜ ᱠᱟᱜᱼᱟ᱾ ᱡᱟᱭᱜᱟ ᱵᱟᱹᱱᱩᱜ ᱢᱟᱱᱮ ᱡᱩᱫᱤ ᱞᱤᱧ ᱛᱟᱹᱠᱤᱡᱚᱜᱼᱟ, ᱯᱩᱨᱟᱹ ᱜᱟᱰᱟ ᱞᱟᱛᱟᱨ ᱞᱤᱧ ᱧᱩᱨᱩᱜᱼᱟ᱾ ᱚᱱᱟ ᱠᱷᱟᱹᱛᱤᱨ ᱚᱱᱟ ᱡᱟᱭᱜᱟ ᱨᱮ ᱵᱟᱹᱭ ᱵᱟᱹᱭ ᱛᱮᱠᱚ ᱯᱟᱨᱚᱢᱚᱜᱼᱟ᱾ ᱟᱨ ᱡᱩᱫᱤ ᱥᱚᱲᱚᱠᱮᱢ ᱚᱥᱟᱨ ᱜᱚᱫ ᱠᱟᱜᱼᱟ, ᱛᱚᱵᱮ ᱫᱚ ᱩᱱᱤ ᱢᱮᱫ ᱡᱟᱹᱯᱤᱫ ᱟᱛᱮ ᱮ ᱪᱟᱹᱞᱩᱭᱟ᱾ ᱯᱩᱨᱟᱹ ᱮᱠᱡᱟᱠᱴ ᱜᱷᱚᱴᱚᱱᱟ ᱚᱱᱠᱟ ᱜᱮ ᱜᱷᱚᱴᱟᱣ ᱟᱠᱟᱱᱟ᱾ ᱟᱞᱮ ᱡᱟᱦᱟᱸ ᱥᱮᱫᱟᱭ ᱤᱝᱨᱮᱡᱽ ᱟᱢᱚᱞ ᱨᱮᱱᱟᱜ ᱥᱚᱲᱚᱠ ᱛᱟᱦᱮᱸ ᱠᱟᱱᱟ, ᱚᱱᱠᱟᱛᱮ ᱚᱱᱟ ᱠᱩᱥᱰᱤᱭᱟᱹ ᱯᱚᱞᱚ ᱥᱮᱱᱛᱮ ᱦᱩᱰᱤᱧ ᱦᱩᱰᱤᱧ ᱫᱷᱟᱨᱟ ᱢᱟᱱᱮ ᱥᱚᱲᱚᱠ ᱛᱟᱦᱮᱸ ᱠᱟᱱᱟ᱾ ᱩᱱ ᱡᱚᱠᱷᱟ ᱚᱱᱮ ᱧᱮᱞ ᱵᱟᱲᱟ ᱠᱟᱛᱮᱫ ᱠᱚ ᱪᱟᱹᱞᱩᱭ ᱛᱟᱦᱮᱸᱫ, ᱚᱠᱚᱭ ᱵᱟᱝ ᱵᱟᱲᱟᱭ ᱠᱚᱜ ᱜᱮᱭᱟ ᱚᱱᱠᱟ ᱫᱚᱠᱚ ᱪᱟᱹᱞᱩᱭᱟ᱾ ᱱᱤᱭᱟᱹ ᱫᱷᱟᱣ ᱱᱚᱜᱼᱚᱭ ᱡᱮ ᱦᱟᱸᱜ ᱯᱨᱚᱫᱷᱟᱱ ᱢᱚᱱᱛᱨᱤᱭᱟᱜ ᱥᱚᱲᱚᱠ ᱥᱚᱠᱛᱚ ᱢᱟᱨᱟᱝ ᱢᱟᱨᱟᱝ, ᱢᱟᱱᱮ ᱢᱚᱬᱮ ᱜᱚᱴᱟᱝ ᱜᱟᱱ ᱜᱟᱹᱰᱤ ᱢᱤᱫ ᱫᱷᱟᱣ ᱛᱮ ᱥᱟᱦᱚᱵᱼᱟ, ᱩᱱ ᱢᱟᱨᱟᱝ ᱥᱚᱲᱚᱠ ᱛᱟᱦᱮᱸ ᱛᱩᱞᱩᱡ ᱜᱟᱹᱰᱤ ᱯᱟᱞᱴᱤᱜ ᱠᱟᱱᱟ ᱜᱟᱰᱟ ᱞᱟᱛᱟᱨ ᱨᱮ ᱥᱚᱲᱚᱠ ᱵᱟᱹᱜᱤᱭᱟᱛᱮ᱾ ᱢᱟᱱᱮ ᱵᱷᱟᱹᱵᱤ ᱛᱟᱵᱚᱱ ᱯᱮ, ᱛᱚᱵᱮ ᱫᱚ ᱰᱨᱟᱭᱵᱷᱟᱨ ᱚᱠᱟ ᱞᱮᱠᱟᱭ ᱪᱟᱹᱞᱩᱭᱮᱫ ᱛᱟᱦᱮᱸᱫ? ᱰᱨᱟᱭᱵᱷᱟᱨᱟᱜ ᱵᱷᱩᱞ ᱫᱚ ᱱᱚᱣᱟ ᱠᱷᱟᱹᱛᱤᱨ ᱤᱧ ᱫᱩᱧ ᱞᱟᱹᱭᱟ, ᱩᱱᱤ ᱡᱚᱠᱷᱚᱱ ᱚᱱᱠᱟᱛᱮ ᱦᱤᱡᱩᱜ ᱠᱟᱱᱟᱭ, ᱟᱢ ᱫᱚ ᱞᱟᱭᱤᱴ ᱫᱚ ᱵᱟᱹᱱᱩᱜ ᱛᱟᱢᱟ, ᱞᱟᱭᱤᱴ ᱢᱟᱢ ᱧᱮᱞ ᱧᱟᱢᱮᱫ ᱜᱮᱭᱟ, ᱢᱟᱲᱟᱝ ᱨᱮ ᱯᱚᱞᱚ ᱢᱮᱱᱟᱜᱼᱟ, ᱚᱱᱟ ᱦᱚᱸ ᱵᱟᱲᱟᱭᱚᱜ ᱠᱟᱱ ᱜᱮᱭᱟ, ᱥᱟᱺᱜᱤᱧ ᱠᱷᱚᱱ ᱜᱮᱢ ᱧᱮᱞ ᱧᱟᱢᱟ᱾ ᱛᱚᱵᱮ ᱩᱱᱟᱹᱜ ᱥᱯᱤᱰ ᱮᱢ ᱪᱟᱞᱟᱣᱮᱱᱟ ᱡᱮ ᱯᱩᱨᱟᱹ ᱯᱚᱞᱚ ᱠᱚ, ᱢᱟᱱᱮ ᱯᱚᱞᱚ ᱯᱟᱨᱚᱢ ᱟᱛᱮᱫ ᱜᱟᱰᱟ ᱨᱮᱢ ᱧᱩᱨ ᱮᱱᱟ᱾ ᱚᱱᱟ ᱫᱚ ᱴᱚᱨᱱᱤᱝ ᱡᱟᱭᱜᱟ ᱠᱟᱱᱟ, ᱱᱚᱜᱼᱚ ᱱᱚᱝᱠᱟ ᱠᱚ ᱟᱹᱪᱩᱨᱚᱜᱼᱟ, ᱴᱚᱨᱱᱤᱝ ᱠᱟᱱᱟ, ᱱᱚᱜᱼᱚ ᱱᱚᱝᱠᱟ ᱠᱚ ᱟᱹᱪᱩᱨᱚᱜᱼᱟ᱾ ᱟᱹᱰᱤ ᱵᱮᱥ, ᱟᱹᱰᱤ ᱚᱥᱟᱨ᱾ ᱢᱤᱫ ᱦᱚᱲ ᱡᱩᱫᱤ 50-60 ᱛᱮ ᱛᱟᱦᱮᱱ ᱨᱮᱦᱚᱸ ᱟᱹᱪᱩᱨ ᱫᱚ ᱜᱟᱱᱚᱜ ᱜᱮᱭᱟ, ᱩᱱ ᱢᱟᱨᱟᱝ ᱥᱚᱲᱚᱠ ᱠᱟᱱᱟ᱾ ᱢᱮᱱᱠᱷᱟᱱ 100 ᱛᱮ, 120 ᱛᱮ, 110 ᱛᱮ, ᱚᱱᱠᱟ ᱡᱩᱫᱤ 100 ᱪᱮᱛᱟᱱ ᱨᱮᱢ ᱛᱟᱦᱮᱱᱟ ᱠᱤ 80-90 ᱛᱮᱦᱚᱸᱢ ᱛᱟᱦᱮᱱ ᱠᱷᱟᱱ, ᱟᱹᱪᱩᱨ ᱫᱚ ᱵᱟᱝ ᱜᱟᱱᱚᱜᱼᱟ᱾ ᱟᱹᱪᱩᱨ ᱵᱟᱝ ᱜᱟᱱᱚᱜᱼᱟ, ᱯᱩᱨᱟᱹᱢ ᱞᱟᱜᱟ ᱯᱟᱨᱚᱢ ᱜᱚᱫ ᱠᱟᱜᱼᱟ᱾ ᱴᱚᱨᱱᱤᱝ ᱨᱮᱫᱚ ᱟᱨ ᱩᱱᱟᱹᱜ ᱥᱯᱤᱰ ᱛᱮᱫᱚ ᱟᱹᱪᱩᱨ ᱜᱟᱱᱚᱜᱼᱟ? ᱚᱱᱟ ᱫᱚ ᱥᱟᱫᱷᱟᱨᱚᱱ ᱠᱟᱛᱷᱟ᱾ ᱴᱚᱨᱱᱤᱝ ᱠᱚᱨᱮ ᱫᱚ ᱯᱩᱨᱟᱹ ᱥᱯᱤᱰ ᱛᱮᱫᱚ ᱟᱹᱪᱩᱨ ᱵᱟᱝ ᱜᱟᱱᱚᱜᱼᱟ᱾ ᱟᱫᱚ ᱱᱩᱭ ᱚᱠᱟ ᱞᱮᱠᱟ ᱦᱟᱸᱜ ᱮ ᱪᱟᱹᱞᱩ ᱠᱟᱜᱼᱟ, ᱟᱹᱪᱩᱨ ᱦᱚᱸ ᱵᱟᱭ ᱟᱹᱪᱩᱨ ᱠᱟᱜᱼᱟ, ᱯᱩᱨᱟᱹ ᱞᱟᱝ ᱮ ᱜᱚᱞᱴᱟᱣ ᱟᱠᱟᱫᱟ᱾ ᱟᱭᱢᱟ ᱜᱟᱱ ᱦᱚᱲ ᱦᱟᱸᱜ ᱱᱤᱛᱚᱜ ᱠᱚ ᱞᱟᱹᱭᱟ ᱚᱱᱟ ᱡᱟᱭᱜᱟ ᱨᱮᱫᱚ ᱵᱷᱩᱛ ᱢᱮᱱᱟᱜ ᱠᱚᱣᱟ, ᱟᱨ ᱵᱷᱩᱛ ᱚᱱᱟ ᱠᱚ ᱯᱟᱹᱛᱭᱟᱹᱜ ᱜᱮᱭᱟ, ᱯᱩᱨᱟᱹ ᱯᱟᱹᱛᱭᱟᱹᱜ ᱜᱮᱭᱟ ᱠᱚ᱾ ᱤᱧ ᱫᱚ ᱩᱱᱟᱹᱜ ᱵᱟᱹᱧ ᱯᱟᱹᱛᱭᱟᱹᱜ ᱠᱟᱱᱟ, ᱩᱱᱟᱹᱜ ᱢᱮᱱᱫᱚ ᱵᱟᱝ ᱞᱮᱠᱟᱜᱮ ᱵᱟᱝ, ᱢᱟᱱᱮ 100% ᱞᱮᱠᱟᱜᱮ᱾ ᱤᱧ ᱫᱚ ᱚᱱᱟ ᱵᱷᱩᱛ ᱫᱚ 1% ᱜᱟᱱ, 99% ᱫᱚ ᱵᱟᱹᱧ ᱯᱟᱹᱛᱭᱟᱹᱜ ᱠᱟᱱᱟ, 1% ᱜᱟᱱ ᱫᱚᱧ ᱯᱟᱹᱛᱭᱟᱹᱜ ᱠᱟᱱᱟ᱾ 99% ᱫᱚ ᱱᱚᱣᱟ ᱠᱷᱟᱹᱛᱤᱨ ᱵᱟᱹᱧ ᱯᱟᱹᱛᱭᱟᱹᱜ ᱠᱟᱱᱟ, ᱚᱱᱟ ᱫᱚ ᱴᱚᱨᱱᱤᱝ ᱡᱟᱭᱜᱟ ᱠᱟᱱᱟ᱾ ᱤᱧ ᱦᱚᱸ ᱟᱹᱰᱤ ᱫᱷᱟᱣ ᱤᱧ ᱚᱱᱠᱟ ᱟᱠᱟᱱᱟ, ᱡᱚᱠᱷᱚᱱ ᱥᱯᱤᱰ ᱛᱤᱧ ᱪᱟᱞᱟᱜᱼᱟ, ᱤᱧᱤᱧ ᱵᱷᱟᱹᱵᱤᱭᱟᱹᱧ ᱟᱹᱪᱩᱨ ᱜᱚᱫᱟ, ᱵᱟᱝᱟ, ᱵᱟᱝ ᱥᱚᱢᱵᱷᱚᱵᱚᱜᱼᱟ, ᱠᱩᱦᱩᱢ ᱪᱮᱬᱟ ᱛᱤᱧ ᱟᱹᱪᱩᱨᱟ᱾ ᱢᱮᱱᱫᱚ ᱤᱧ ᱚᱸᱰᱮ ᱟᱹᱪᱩᱨ ᱵᱟᱠᱷᱨᱟᱧ ᱪᱮᱥᱴᱟ ᱠᱟᱜᱼᱟ, ᱥᱯᱤᱰ ᱛᱮ ᱵᱟᱹᱧ ᱟᱹᱪᱩᱨ ᱫᱟᱲᱮ ᱟᱠᱟᱣᱟ, ᱯᱩᱨᱟᱹ ᱵᱨᱮᱠ ᱤᱧ ᱫᱟᱵᱟᱣ ᱠᱟᱜᱼᱟ, ᱫᱟᱵᱟᱣ ᱯᱚᱨᱮ ᱚᱸᱰᱮᱧ ᱟᱹᱪᱩᱨ ᱫᱟᱲᱮᱭᱟᱜᱼᱟ᱾ ᱛᱚᱵᱮ ᱫᱚ ᱱᱩᱠᱩ ᱦᱚᱲ ᱡᱩᱫᱤ ᱵᱨᱮᱠ ᱵᱟᱠᱚ ᱫᱟᱵᱟᱣᱟ, ᱪᱤᱠᱟᱹᱛᱮ ᱚᱸᱰᱮ ᱫᱚᱢ ᱟᱹᱪᱩᱨ ᱫᱟᱲᱮᱭᱟᱜᱼᱟ? ᱵᱨᱮᱠ ᱫᱟᱵᱟᱣ ᱞᱮᱱᱟ, ᱟᱹᱪᱩᱨ ᱫᱚ ᱜᱟᱱᱚᱜᱼᱟ᱾ ᱟᱨ ᱡᱩᱫᱤ ᱵᱟᱢ ᱫᱟᱵᱟᱣᱟ ᱵᱨᱮᱠ, ᱥᱯᱤᱰ ᱛᱮᱜᱮᱢ ᱪᱟᱞᱟᱜᱼᱟ, ᱵᱟᱢ ᱟᱹᱪᱩᱨ ᱫᱟᱲᱮᱭᱟᱜᱼᱟ᱾ ᱚᱸᱰᱮ ᱫᱚᱠᱚ ᱨᱟᱯᱟᱜ ᱠᱚᱣᱟ, ᱚᱸᱰᱮ ᱥᱩᱢᱩᱝ ᱫᱚ ᱵᱟᱝᱟ, ᱯᱨᱟᱭ ᱜᱟᱰᱟ ᱫᱷᱟᱨᱮ ᱠᱚᱨᱮ ᱜᱮᱠᱚ ᱨᱟᱯᱟᱜ ᱠᱚᱣᱟ ᱦᱚᱲ ᱫᱚ᱾ ᱱᱚᱣᱟ ᱫᱚ ᱡᱮᱱᱟᱨᱟᱞ ᱠᱟᱛᱷᱟ ᱠᱟᱱᱟ, ᱯᱨᱟᱭ ᱡᱟᱦᱟᱸ ᱮᱨᱤᱭᱟ ᱜᱮᱯᱮ ᱪᱟᱞᱟᱜᱼᱟ, ᱜᱟᱰᱟ ᱡᱟᱦᱟᱸ ᱠᱚᱨᱮ ᱯᱚᱞᱚ ᱠᱚ ᱛᱟᱦᱮᱱᱟ, ᱚᱱᱟ ᱞᱟᱛᱟᱨ ᱠᱚᱨᱮ ᱜᱮ ᱦᱚᱲ ᱠᱚᱠᱚ ᱨᱟᱯᱟᱜ ᱠᱚᱣᱟ᱾ ᱟᱵᱚ ᱥᱟᱱᱛᱟᱲ ᱫᱚ ᱚᱱᱠᱟ ᱵᱟᱠᱚ ᱨᱟᱯᱟᱜ ᱠᱚᱣᱟ, ᱥᱟᱱᱛᱟᱲ ᱠᱚᱢᱟ ᱟᱵᱚᱣᱟᱜ ᱡᱟᱭᱜᱟ ᱠᱚ ᱛᱟᱦᱮᱱᱟ ᱵᱟᱲᱜᱮ ᱠᱚᱨᱮ, ᱵᱟᱠᱷᱟᱡ ᱫᱚ ᱵᱤᱨ ᱫᱷᱟᱨᱮ ᱠᱚᱨᱮ᱾ ᱢᱮᱱᱠᱷᱟᱱ ᱱᱩᱠᱩ ᱪᱷᱟᱹᱛᱤᱠ ᱠᱚᱫᱚ ᱢᱮᱠᱥᱤᱢᱟᱢ ᱚᱱᱟ ᱟᱵᱚ ᱡᱮ ᱯᱚᱞᱚ ᱞᱟᱛᱟᱨ ᱠᱚᱨᱮ ᱠᱚ ᱨᱟᱯᱟᱜ ᱠᱚᱣᱟ, ᱜᱟᱰᱟ ᱫᱷᱟᱨᱮ ᱠᱚᱨᱮ ᱠᱚ ᱨᱟᱯᱟᱜ ᱠᱚᱣᱟ᱾ ᱩᱱᱠᱩᱣᱟᱜ ᱫᱚ ᱚᱱᱠᱟ ᱮᱴᱟᱜ ᱡᱟᱭᱜᱟ ᱠᱚᱨᱮ ᱨᱟᱯᱟᱜ ᱠᱚᱫᱚ ᱚᱱᱠᱟ ᱫᱚ ᱩᱱᱟᱹᱜ ᱫᱚ ᱵᱟᱹᱱᱩᱜᱼᱟ ᱟᱵᱚ ᱞᱮᱠᱟ ᱫᱚ᱾ ᱛᱚ ᱚᱸᱰᱮ ᱦᱟᱸᱜ ᱠᱚ ᱨᱟᱯᱟᱜᱮᱫ ᱠᱚ, ᱢᱟᱱᱮ ᱦᱚᱲᱟᱜ ᱯᱟᱹᱛᱭᱟᱹᱣ ᱚᱸᱰᱮ ᱫᱚ ᱵᱷᱩᱛ ᱠᱚ ᱫᱟᱬᱟᱱ ᱠᱟᱱᱟ ᱧᱤᱫᱟᱹ ᱫᱚ᱾ ᱟᱪᱪᱷᱟ, ᱵᱷᱩᱛ ᱠᱚ ᱫᱟᱬᱟᱱ ᱠᱟᱱᱟ, ᱛᱚᱵᱮ ᱫᱚ ᱱᱩᱠᱩ ᱦᱚᱲ ᱡᱚ ᱪᱟᱞᱟᱣᱮᱱᱟ ᱠᱚ, ᱫᱚ ᱵᱷᱩᱛ ᱮ ᱜᱚᱦᱚᱲ ᱧᱩᱨ ᱠᱮᱫ ᱠᱚᱣᱟ᱾ ᱟᱪᱪᱷᱟ, ᱡᱩᱫᱤ ᱜᱚᱦᱚᱲ ᱧᱩᱨ ᱠᱮᱫ ᱠᱚᱣᱟᱭ, ᱡᱩᱫᱤ ᱠᱚ ᱜᱚᱡ ᱠᱚᱜᱼᱟ, ᱚᱱᱟ ᱫᱚᱢ ᱞᱟᱹᱭ ᱠᱮᱜᱼᱟ ᱵᱷᱩᱛ ᱮ ᱡᱚᱢ ᱠᱮᱫ ᱠᱚᱣᱟ᱾ ᱟᱨ ᱡᱩᱫᱤ ᱵᱟᱠᱚ ᱜᱚᱡ ᱞᱮᱱᱟ, ᱛᱤ ᱡᱟᱸᱜᱟ ᱠᱷᱟᱹᱱᱰᱨᱟᱹᱭᱮᱱ ᱛᱟᱠᱚᱣᱟ, ᱠᱚ ᱵᱟᱧᱪᱟᱣᱮᱱᱟ, ᱛᱚᱵᱮ ᱫᱚ ᱵᱷᱩᱛ ᱫᱚ ᱪᱮᱫ ᱮ ᱪᱟᱦᱟᱭᱮᱫ ᱛᱟᱦᱮᱸᱜᱼᱟ? ᱢᱟᱱᱮ ᱱᱩᱠᱩ ᱥᱟᱞᱟᱜ ᱵᱚᱞ ᱮᱱᱮᱡ ᱥᱟᱱᱟᱭᱮ ᱠᱟᱱ ᱛᱟᱦᱮᱸᱜᱼᱟ ᱥᱮ ᱱᱩᱠᱩ ᱥᱟᱞᱟᱜ ᱰᱤᱡᱮ ᱞᱟᱜᱽᱬᱮ ᱮᱱᱮᱡ ᱥᱟᱱᱟᱭᱮ ᱠᱟᱱ ᱛᱟᱦᱮᱸᱫ, ᱡᱮ ᱛᱤ ᱡᱟᱸᱜᱟ ᱠᱷᱟᱹᱱᱰᱨᱟᱹ ᱠᱟᱛᱮ ᱮ ᱫᱚᱦᱚ ᱠᱮᱫ ᱛᱟᱠᱚᱣᱟ? ᱠᱟᱛᱷᱟ ᱫᱚ ᱦᱩᱭᱩᱜ ᱠᱟᱱᱟ ᱱᱚᱜᱼᱚ ᱱᱟ᱾ ᱛᱚ ᱵᱷᱩᱛ ᱯᱷᱩᱛ ᱫᱚ ᱤᱧ ᱫᱚ 90% ᱫᱚ ᱵᱟᱹᱧ ᱟᱥᱟ ᱟᱠᱚ ᱠᱟᱱᱟ᱾ ᱩᱱᱠᱩ ᱢᱟᱠᱚ ᱜᱚᱡ ᱮᱱᱟ, ᱩᱱᱠᱩ ᱢᱟᱠᱚ ᱨᱟᱯᱟᱜ ᱠᱮᱫ ᱠᱚᱣᱟ ᱠᱚ, ᱩᱱᱠᱩᱣᱟᱜ ᱟᱛᱢᱟ ᱚᱠᱟ ᱥᱮᱫ ᱪᱟᱞᱟᱣᱮᱱᱟ ᱜᱮᱨᱮᱱᱴᱤ ᱵᱟᱹᱱᱩᱜ ᱠᱟᱜᱼᱟ᱾ ᱛᱚ ᱱᱩᱭ ᱪᱟᱹᱞᱩ ᱦᱚᱲ ᱟᱡ ᱡᱩᱫᱤ ᱚᱱᱠᱟᱭ ᱪᱟᱹᱞᱩᱭ ᱠᱷᱟᱱ ᱫᱚ ᱟᱫᱚ ᱪᱮᱫ ᱮᱢ ᱫᱳᱥᱮᱭᱟ? ᱪᱟᱹᱞᱩ ᱦᱚᱲ ᱜᱮ ᱚᱱᱠᱟᱭ ᱪᱟᱹᱞᱩ ᱠᱟᱜᱼᱟ᱾ ᱤᱧᱟᱹᱜ ᱡᱟᱦᱟᱸ ᱚᱱᱩᱢᱟᱱ ᱟᱨ ᱤᱧ ᱡᱟᱦᱟᱸ ᱚᱱᱟ ᱯᱚᱞᱚ ᱛᱮ ᱯᱟᱨᱚᱢ ᱠᱟᱛᱮ ᱡᱟᱦᱟᱸ ᱤᱧᱤᱧ ᱮᱠᱥᱯᱤᱨᱤᱭᱮᱱᱥ ᱤᱧ ᱜᱮᱱ ᱠᱟᱜᱼᱟ, ᱡᱟᱦᱟᱸ ᱛᱤᱱᱟᱹᱜ ᱮᱠᱥᱯᱤᱨᱤᱭᱮᱱᱥ ᱤᱧᱤᱧ ᱦᱟᱛᱟᱣ ᱠᱟᱜᱼᱟ, ᱪᱟᱹᱞᱩ ᱦᱚᱲᱟᱜ ᱜᱮ ᱵᱷᱩᱞ᱾ ᱱᱚᱣᱟ ᱫᱚ ᱯᱩᱭᱞᱩ ᱮᱠᱥᱤᱰᱮᱱᱴ ᱫᱚ ᱵᱟᱝ ᱠᱟᱱᱟ, ᱢᱟᱲᱟᱝ ᱦᱚᱸ ᱚᱱᱠᱟᱱᱟᱜ ᱮᱠᱥᱤᱰᱮᱱᱴ ᱦᱩᱭ ᱟᱠᱟᱱᱟ ᱚᱸᱰᱮ ᱜᱮ, ᱚᱱᱟ ᱠᱩᱥᱰᱤᱭᱟᱹ ᱯᱚᱞᱚ ᱴᱷᱮᱱ ᱜᱮ᱾ ᱢᱟᱲᱟᱝ ᱠᱷᱚᱡ ᱦᱚᱸᱠᱚ ᱯᱟᱞᱴᱤ ᱟᱠᱟᱱᱟ᱾ ᱟᱨ ᱚᱱᱠᱟ ᱢᱤᱫᱴᱟᱝ ᱵᱟᱨᱭᱟ ᱫᱚ ᱦᱚᱲ ᱠᱚᱦᱚᱸ ᱠᱚ ᱜᱚᱡ ᱟᱠᱟᱱ ᱜᱮᱭᱟ, ᱦᱚᱲ ᱠᱚᱦᱚᱸ ᱠᱚ ᱜᱚᱡ ᱟᱠᱟᱱᱟ, ᱱᱚᱣᱟ ᱨᱮᱠᱚᱨᱰ ᱦᱚᱸ ᱢᱮᱱᱟᱜᱼᱟ᱾ ᱟᱫᱚ ᱚᱱᱟ ᱮᱨᱤᱭᱟ ᱨᱮ ᱚᱸᱰᱮ, ᱟᱨ ᱱᱟᱛᱮᱱᱟᱜ ᱱᱟᱣᱟ ᱯᱟᱥᱴᱟ ᱞᱟᱭᱤᱱ ᱨᱮ ᱨᱟᱥᱜᱳᱵᱤᱱᱫᱯᱩᱨ ᱮᱨᱤᱭᱟ ᱨᱮ ᱚᱱᱠᱟᱜᱮ ᱥᱟᱹᱨᱩᱢᱚᱲᱟ ᱯᱚᱞᱚ ᱢᱤᱫᱴᱟᱝ ᱢᱮᱱᱟᱜᱼᱟ, ᱚᱱᱟ ᱯᱚᱞᱚ ᱫᱷᱟᱨᱮ ᱛᱮ ᱚᱱᱮ ᱚᱱᱟ ᱮᱨᱤᱭᱟ ᱨᱮᱦᱚᱸ ᱟᱹᱰᱤ ᱜᱟᱱ ᱠᱚ ᱮᱠᱥᱤᱰᱮᱱᱴᱚᱜᱼᱟ᱾ ᱚᱸᱰᱮ ᱦᱚᱸ ᱟᱫᱚ ᱵᱷᱩᱛ ᱠᱚᱜᱮ ᱠᱚ ᱞᱟᱹᱭᱟ᱾ ᱟᱫᱚ ᱚᱠᱚᱭ ᱚᱠᱟ ᱵᱚᱱ ᱯᱟᱹᱛᱭᱟᱹᱜ ᱠᱟᱱᱟ ᱵᱷᱟᱹᱭ, ᱚᱠᱚᱭᱟᱜ ᱯᱟᱹᱛᱭᱟᱹᱣ ᱚᱠᱟ ᱞᱮᱠᱟ? ᱤᱧ ᱫᱚ ᱵᱷᱩᱛ ᱫᱚ ᱦᱟᱸᱜ ᱚᱱᱟ ᱮᱠᱥᱤᱰᱮᱱᱴ ᱠᱮᱥ ᱨᱮᱫᱚ ᱵᱷᱩᱛ ᱫᱚ ᱵᱟᱹᱧ ᱫᱳᱥᱮᱫ ᱠᱚᱣᱟ᱾ ᱮᱴᱟᱜ ᱠᱮᱥ ᱨᱮᱫᱚ ᱱᱮᱛᱟᱨ ᱵᱷᱩᱛ ᱠᱚᱫᱚ ᱠᱚ ᱟᱴᱟᱠᱮᱫ ᱵᱚᱱ ᱜᱮᱭᱟ, ᱢᱮᱱᱠᱷᱟᱱ ᱮᱠᱥᱤᱰᱮᱱᱴ ᱠᱮᱥ ᱨᱮᱫᱚ ᱤᱧ ᱫᱚ ᱦᱟᱸᱜ ᱚᱸᱰᱮᱱᱟᱜ ᱡᱟᱦᱟᱸ ᱮᱠᱥᱤᱰᱮᱱᱴ, ᱚᱸᱰᱮ ᱫᱚ ᱵᱷᱩᱛ ᱫᱚ ᱵᱟᱹᱧ ᱫᱳᱥᱮ ᱠᱟᱱᱟ᱾ ᱚᱱᱟ ᱫᱚ ᱦᱚᱠ ᱴᱚᱨᱱᱤᱝ ᱜᱮᱭᱟ ᱡᱟᱭᱜᱟᱴᱟ, ᱴᱚᱨᱱᱤᱝ ᱜᱮᱭᱟ᱾ ᱟᱨ ᱚᱸᱰᱮ ᱡᱮᱛᱠᱤ ᱴᱚᱨᱱᱤᱝ ᱡᱟᱭᱜᱟ, ᱚᱱᱟ ᱠᱚᱨᱮ ᱜᱮ ᱡᱟᱹᱥᱛᱤ ᱮᱠᱥᱤᱰᱮᱱᱴ ᱦᱩᱭᱩᱜᱼᱟ᱾ ᱟᱨ ᱡᱩᱫᱤ ᱮᱠᱥᱤᱰᱮᱱᱴ ᱛᱮ ᱦᱚᱲᱮ ᱜᱚᱡ ᱟᱠᱟᱱᱟᱭ, ᱛᱚᱵᱮ ᱫᱚ ᱟᱫᱚ ᱵᱷᱩᱛ᱾ ᱟᱪᱪᱷᱟ, ᱮᱠᱥᱤᱰᱮᱱᱴ ᱯᱚᱨᱮ ᱦᱚᱲᱮ ᱜᱚᱡ ᱮᱱ ᱯᱚᱨᱮ, ᱤᱱᱟᱹ ᱯᱚᱨᱮ ᱠᱚ ᱮᱠᱥᱤᱰᱮᱱᱴᱚᱜ ᱠᱟᱱᱟᱢ ᱞᱟᱹᱭᱟ, ᱚᱸᱰᱮ ᱠᱚ ᱜᱚᱡ ᱟᱠᱟᱱᱟ ᱦᱚᱲ, ᱚᱱᱟ ᱠᱷᱟᱹᱛᱤᱨ ᱩᱱᱠᱩᱭᱤᱡ ᱵᱷᱩᱛ ᱮ ᱫᱟᱬᱟᱱ ᱠᱟᱱ ᱛᱟᱦᱮᱸᱫ ᱟᱭ, ᱱᱩᱠᱩᱭ ᱟᱴᱟᱠ ᱠᱮᱫ ᱠᱚᱣᱟᱭ, ᱱᱩᱠᱩ ᱦᱚᱸᱠᱚ ᱵᱷᱤᱸᱫᱟᱹᱲ ᱮᱱᱟ᱾ ᱟᱪᱪᱷᱟ, ᱯᱩᱭᱞᱩ ᱥᱮᱱ ᱵᱚᱱ ᱥᱮᱱᱚᱜ᱾ ᱯᱩᱭᱞᱩ ᱡᱚᱠᱷᱚᱱ ᱵᱷᱩᱛ ᱯᱷᱩᱛ ᱵᱟᱠᱚ ᱛᱟᱦᱮᱸ ᱠᱟᱱᱟ ᱟᱨ ᱴᱳᱴᱟᱞ ᱮᱠᱥᱤᱰᱮᱱᱴ ᱜᱮ ᱵᱟᱝ ᱦᱩᱭ ᱟᱠᱟᱱᱟ ᱚᱱᱟ ᱡᱟᱭᱜᱟ ᱨᱮ, ᱩᱱ ᱡᱚᱠᱷᱚᱱ ᱯᱩᱭᱞᱩ ᱡᱚᱠᱷᱚᱱ ᱠᱚ ᱮᱠᱥᱤᱰᱮᱱᱴ ᱮᱱᱟ ᱦᱚᱲ, ᱩᱱᱠᱩ ᱫᱚ ᱪᱤᱞᱤ ᱟᱴᱟᱠ ᱞᱮᱫ ᱠᱚᱛᱮ ᱮᱠᱥᱤᱰᱮᱱᱴ ᱞᱮᱱᱟ ᱠᱚ? ᱟᱨ ᱵᱷᱩᱛ ᱪᱤᱞᱤ ᱛᱟᱦᱮᱸ ᱠᱟᱱᱟ ᱚᱸᱰᱮ ᱫᱚ? ᱮᱠᱥᱤᱰᱮᱱᱴ ᱢᱟᱱᱮ ᱯᱩᱭᱞᱩ ᱮᱠᱥᱤᱰᱮᱱᱴᱟᱜ ᱠᱟᱛᱷᱟᱧ ᱞᱟᱹᱭᱮᱜᱼᱟ, ᱚᱱᱟ ᱫᱚ 20 ᱵᱚᱪᱷᱚᱨ ᱦᱩᱭᱮᱱ, 100 ᱵᱚᱪᱷᱚᱨ ᱦᱩᱭᱮᱱ, ᱤᱱᱟᱹ ᱠᱷᱚᱡ ᱢᱟᱲᱟᱝ ᱦᱩᱭᱮᱱ᱾ ᱛᱚ ᱯᱩᱭᱞᱩ ᱮᱠᱥᱤᱰᱮᱱᱴ ᱪᱮᱫ ᱵᱚᱱ ᱫᱟᱲᱮᱭᱟᱜᱼᱟ? ᱢᱤᱫᱴᱟᱝ ᱵᱟᱨᱭᱟ ᱠᱚ ᱜᱚᱡ ᱮᱱ ᱯᱚᱨᱮ ᱫᱩᱥᱨᱟᱹ ᱮᱠᱥᱤᱰᱮᱱᱴ ᱫᱚᱵᱚᱱ ᱞᱟᱹᱭᱮᱜᱼᱟ ᱩᱱᱠᱩ ᱨᱮᱱ ᱵᱷᱩᱛ ᱠᱚ ᱫᱟᱬᱟᱱ ᱠᱟᱱ ᱛᱟᱦᱮᱸᱫ᱾ ᱛᱚ ᱠᱟᱛᱷᱟ ᱫᱚ ᱱᱚᱜᱼᱚ ᱱᱚᱝᱠᱟ, ᱰᱨᱟᱭᱵᱷᱚᱨ ᱡᱩᱫᱤ ᱴᱷᱤᱠ ᱥᱟᱺᱦᱤᱡ ᱮ ᱪᱟᱹᱞᱩᱭᱟ, ᱞᱤᱢᱤᱴ ᱨᱮ ᱪᱟᱹᱞᱩᱭᱟ, ᱵᱚᱞᱮᱨᱳ ᱠᱚ ᱞᱟᱜᱟᱧ ᱧᱮᱞ ᱠᱟᱜ ᱠᱚᱣᱟ, ᱱᱚᱝᱠᱟ ᱠᱚ ᱪᱟᱹᱞᱩᱭᱟ ᱵᱟᱯᱟ, 100 ᱪᱮᱛᱟᱱ ᱨᱮ, ᱵᱚᱛᱚᱨ ᱜᱮ ᱵᱩᱡᱷᱟᱹᱜᱼᱟ, ᱚᱱᱠᱟ ᱠᱚ ᱪᱟᱹᱞᱩᱭᱟ᱾ ᱢᱟᱱᱮ ᱩᱱᱟᱹᱜ ᱥᱯᱤᱰ ᱛᱮᱢ ᱪᱟᱹᱞᱩᱭ ᱠᱷᱟᱱ ᱫᱚ ᱟᱫᱚ ᱵᱟᱢ ᱯᱟᱞᱴᱤᱜᱼᱟ, ᱟᱫᱚ ᱪᱮᱫ ᱮᱢ ᱪᱤᱠᱟᱹᱜᱼᱟ ᱢᱟᱥᱮ? ᱯᱟᱞᱴᱤᱜ ᱟᱢ, ᱥᱩᱱᱤᱥᱪᱤᱛ ᱮᱢ ᱯᱟᱞᱴᱤᱜᱼᱟ᱾ ᱚᱱᱟ ᱠᱷᱟᱹᱛᱤᱨ ᱢᱟᱱᱮ ᱫᱷᱚᱨᱟ ᱡᱚ ᱢᱤᱫᱴᱮᱱ ᱰᱨᱟᱭᱵᱷᱟᱨ ᱢᱤᱫᱴᱮᱱ ᱱᱟᱣᱟ ᱡᱟᱭᱜᱟᱭ ᱪᱟᱞᱟᱜ ᱠᱟᱱᱟ, ᱚᱱᱛᱮᱱᱟᱜ ᱡᱟᱭᱜᱟ ᱢᱟ ᱵᱟᱢ ᱧᱮᱞ ᱠᱟᱜ, ᱚᱠᱟᱨᱮ ᱯᱚᱞᱚ ᱦᱮᱱᱟᱜᱼᱟ, ᱚᱠᱟᱨᱮ ᱰᱷᱚᱰᱟ ᱦᱮᱱᱟᱜᱼᱟ, ᱚᱠᱟᱨᱮ ᱪᱮᱫ ᱦᱮᱱᱟᱜᱼᱟ, ᱵᱟᱢ ᱧᱮᱞ ᱠᱟᱜ ᱠᱷᱟᱱ ᱫᱚ ᱚᱱᱟ ᱠᱚᱫᱚ ᱩᱱᱟᱹᱜ ᱥᱯᱤᱰ ᱛᱮ ᱪᱟᱞᱟᱜ ᱫᱚ ᱫᱚᱨᱠᱟᱨ ᱵᱟᱝ᱾ ᱞᱤᱢᱤᱴ ᱛᱮ ᱪᱟᱞᱟᱜ ᱢᱮ, 70-80 ᱛᱮ ᱪᱟᱞᱟᱜ ᱢᱮ᱾ ᱚᱱᱟ ᱫᱚ ᱦᱚᱸ ᱥᱟᱢᱱᱟ ᱨᱮ ᱛᱟᱨᱯᱚᱨᱮ ᱞᱟᱭᱤᱴ ᱢᱮᱱᱟᱜ ᱠᱟᱜ, ᱡᱩᱫᱤ ᱧᱤᱫᱟᱹᱢ ᱪᱟᱞᱟᱜ ᱠᱟᱱᱟ ᱞᱟᱭᱤᱴ ᱛᱮᱢ ᱧᱮᱞ ᱧᱟᱢᱟ, ᱥᱞᱳᱭᱟᱢ᱾ ᱟᱨ ᱡᱩᱫᱤ ᱫᱤᱱ ᱵᱮᱲᱟᱢ ᱪᱟᱞᱟᱜ ᱠᱟᱱᱟ, ᱫᱤᱱ ᱵᱮᱲᱟ ᱢᱟ ᱯᱩᱨᱟᱹ ᱧᱮᱞ ᱧᱟᱢᱚᱜ ᱠᱟᱱᱟ, 2-4 ᱠᱤᱞᱳᱢᱤᱴᱟᱨ ᱫᱷᱟᱹᱵᱤᱡ ᱦᱚᱸ ᱧᱮᱞᱚᱜ ᱠᱟᱱ ᱜᱮᱭᱟ, ᱟᱨ ᱚᱠᱟᱨᱮ ᱴᱟᱨᱱᱤᱝ ᱚᱱᱟ ᱦᱚᱸ ᱧᱮᱞᱚᱜ ᱠᱟᱱ ᱜᱮᱭᱟ᱾ ᱧᱤᱫᱟᱹ ᱜᱮᱛᱚ ᱮᱠᱥᱤᱰᱮᱱᱴ ᱵᱚᱛᱚᱨ ᱵᱩᱡᱷᱟᱹᱜᱼᱟ᱾ ᱧᱤᱫᱟᱹ ᱵᱮᱲᱟ ᱠᱟᱹᱴᱤᱡ ᱦᱟᱞᱠᱟᱢ ᱥᱮᱱᱚᱜᱼᱟ, ᱧᱤᱫᱟᱹ ᱵᱮᱲᱟ ᱩᱱᱟᱹᱜ ᱥᱯᱤᱰ ᱛᱮ ᱪᱟᱞᱟᱣ ᱠᱟᱛᱮ ᱪᱮᱫ ᱮᱢ ᱪᱤᱠᱟᱹᱭᱟ? ᱜᱩᱡᱩᱜ ᱜᱮᱢ ᱞᱚᱜᱚᱱᱚᱜ ᱠᱟᱱᱟ᱾ ᱪᱮᱛᱟᱱ ᱥᱮᱫ ᱡᱩᱫᱤ ᱪᱟᱞᱟᱣ ᱥᱟᱱᱟᱭᱮᱫ ᱢᱮᱭᱟ, ᱛᱚᱵᱮ ᱥᱯᱤᱰ ᱛᱮ ᱥᱮᱱᱚᱜ ᱢᱮ᱾ ᱠᱟᱛᱷᱟ ᱫᱚ ᱱᱚᱜᱼᱚ ᱱᱟ, ᱢᱮᱠᱥᱤᱢᱟᱢ ᱮᱠᱥᱤᱰᱮᱱᱴ ᱨᱮᱫᱚ ᱰᱨᱟᱭᱵᱷᱟᱨᱟᱜ ᱵᱷᱩᱞ ᱜᱮ ᱛᱟᱦᱮᱱ ᱠᱟᱱᱟ᱾ ᱡᱟᱱᱛᱨᱤᱠ ᱛᱨᱩᱴᱤ ᱚᱠᱟ ᱵᱚᱱ ᱞᱟᱹᱭᱮᱜᱼᱟ, ᱴᱮᱠᱱᱤᱠᱟᱞ ᱯᱨᱚᱵᱞᱮᱢ ᱟᱨ ᱵᱟᱝ ᱢᱮᱠᱟᱱᱤᱠᱟᱞ ᱯᱨᱚᱵᱞᱮᱢ ᱡᱟᱦᱟᱸ ᱛᱟᱦᱮᱱ ᱠᱟᱱᱟ ᱜᱟᱹᱰᱤ ᱨᱮ, ᱚᱱᱮ ᱚᱱᱟ ᱠᱚᱫᱚ ᱠᱚᱢ ᱜᱮ ᱛᱟᱦᱮᱱ ᱠᱟᱱᱟ᱾ 10ᱴᱤ ᱜᱟᱹᱰᱤ ᱠᱷᱚᱡ ᱯᱮᱭᱟ ᱜᱟᱱ ᱨᱮ ᱛᱟᱦᱮᱱ ᱠᱟᱱᱟ, ᱵᱟᱠᱷᱟᱡ ᱫᱚ ᱵᱟᱫ ᱵᱟᱹᱠᱤ ᱥᱟᱛᱴᱤ ᱜᱟᱱ ᱯᱨᱚᱵᱞᱮᱢ ᱫᱚ ᱰᱨᱟᱭᱵᱷᱟᱨᱟᱜ ᱵᱷᱩᱞ ᱠᱷᱟᱹᱛᱤᱨ ᱜᱮ ᱦᱩᱭᱩᱜ ᱠᱟᱱᱟ᱾ ᱚᱠᱚᱭ ᱠᱚ ᱰᱨᱟᱭᱵᱷᱟᱨ ᱛᱟᱨ ᱠᱚ ᱡᱟᱹᱯᱤᱫ ᱠᱟᱜᱼᱟ, ᱚᱠᱚᱭ ᱠᱚ ᱛᱟᱨ ᱧᱩ ᱠᱟᱛᱮᱫ ᱠᱚ ᱢᱟᱱᱮ ᱠᱚ ᱵᱩᱞ ᱠᱚᱜᱼᱟ, ᱚᱠᱚᱭ ᱠᱚ ᱛᱟᱨ ᱱᱚᱜᱼᱚ ᱱᱚᱝᱠᱟ ᱥᱯᱤᱰ ᱪᱟᱹᱞᱩ ᱠᱷᱟᱹᱛᱤᱨ ᱠᱚ ᱵᱟᱠᱚ ᱠᱚᱱᱴᱨᱳᱞ ᱫᱟᱲᱮᱭᱟᱜᱼᱟ᱾ ᱟᱫᱚ ᱱᱚᱣᱟ ᱡᱟᱦᱟᱸ ᱮᱠᱥᱤᱰᱮᱱᱴ ᱟᱠᱟᱱᱟ, ᱚᱱᱟ ᱠᱚ ᱞᱟᱹᱭᱮᱜᱼᱟ ᱵᱟᱯᱞᱟ ᱜᱟᱹᱰᱤ ᱞᱮᱠᱟ ᱠᱚ ᱞᱟᱹᱭᱮᱜᱼᱟ᱾ ᱟᱫᱚ ᱵᱟᱯᱞᱟ ᱜᱟᱹᱰᱤ ᱠᱷᱟᱱ ᱢᱟ ᱩᱱᱤ ᱰᱨᱟᱭᱵᱷᱟᱨ ᱡᱮ ᱵᱟᱭ ᱧᱩ ᱠᱟᱜᱼᱟᱭ ᱢᱮᱱᱛᱮ ᱪᱮᱫ ᱜᱮᱨᱮᱱᱴᱤ ᱢᱮᱱᱟᱜᱼᱟ? ᱵᱟᱯᱞᱟ ᱜᱟᱹᱰᱤ ᱠᱷᱟᱱ ᱢᱟ ᱧᱩ ᱠᱟᱜ ᱜᱮᱭᱟᱭ, ᱢᱚᱱᱮ ᱢᱚᱱᱮ ᱛᱤᱧ ᱵᱷᱟᱹᱵᱤ᱾ ᱛᱚ ᱱᱚᱜᱼᱚ ᱱᱚᱝᱠᱟ ᱜᱷᱚᱴᱚᱱᱟ ᱟᱭᱢᱟ ᱜᱟᱱ ᱡᱟᱭᱜᱟ ᱨᱮ ᱟᱭᱢᱟ ᱜᱟᱱ ᱮᱠᱥᱤᱰᱮᱱᱴ ᱦᱩᱭᱩᱜ ᱠᱟᱱᱟ᱾ ᱟᱫᱚ ᱟᱵᱚ ᱛᱮᱜᱮ ᱡᱩᱫᱤ ᱵᱚᱱ ᱥᱟᱵᱫᱷᱟᱱᱚᱜᱼᱟ, ᱦᱩᱭ ᱫᱟᱲᱮᱭᱟᱜᱼᱟ ᱟᱵᱚᱣᱟᱜ ᱡᱤᱣᱤ ᱵᱟᱧᱪᱟᱜᱼᱟ᱾ ᱟᱨ ᱚᱱᱠᱟ ᱢᱟ ᱵᱟᱝ ᱞᱟᱹᱭᱚᱜᱚᱜᱼᱟ, ᱮᱴᱟᱜ ᱠᱚ ᱵᱟᱭ ᱛᱟᱹᱠᱤᱡ ᱢᱮᱭᱟ, ᱚᱱᱟ ᱫᱚ ᱛᱟᱹᱠᱤᱡ ᱢᱮᱭᱟ, ᱚᱱᱟ ᱫᱚ ᱵᱟᱝ ᱞᱟᱹᱭᱚᱜᱚᱜᱼᱟ᱾ ᱢᱮᱱᱠᱷᱟᱱ ᱟᱵᱚ ᱟᱞᱚᱵᱚᱱ ᱛᱟᱹᱠᱤᱡ ᱠᱚᱢᱟ, ᱟᱵᱚ ᱛᱮ ᱟᱵᱚ ᱵᱚᱱ ᱥᱟᱵᱫᱷᱟᱱᱚᱜᱼᱟ᱾ ᱱᱮᱜᱼᱮ ᱱᱤᱭᱟᱹ ᱠᱟᱛᱷᱟ ᱜᱮ᱾ ᱡᱩᱫᱤ ᱦᱟᱸᱜ ᱱᱤᱛ ᱨᱮᱱ ᱡᱩᱣᱟᱹᱱ ᱠᱚ ᱡᱩᱫᱤ ᱱᱟᱥᱮᱱᱟᱜ ᱥᱯᱤᱰ ᱫᱷᱟᱨᱟ ᱠᱚ ᱪᱟᱹᱞᱩᱭᱮᱫ ᱠᱷᱟᱱ, ᱱᱤᱦᱟᱹᱛᱤ ᱠᱚ ᱠᱚᱱᱴᱨᱳᱞ ᱧᱚᱜᱟ, ᱤᱧᱟᱹᱜ ᱟᱥᱟ ᱢᱮᱱᱟᱜᱼᱟ᱾ ᱪᱮᱫᱟᱜ ᱥᱮ ᱥᱯᱤᱰ ᱠᱷᱟᱹᱛᱤᱨ ᱜᱮ ᱢᱮᱠᱥᱤᱢᱟᱢ ᱡᱤᱣᱤ ᱫᱚ ᱪᱟᱞᱟᱜ ᱠᱟᱱᱟ, ᱮᱠᱥᱤᱰᱮᱱᱴ ᱛᱮᱫᱚ ᱠᱚ ᱜᱩᱡᱩᱜ ᱠᱟᱱᱟ ᱥᱯᱤᱰ ᱠᱷᱟᱹᱛᱤᱨ᱾ ᱢᱤᱱᱤᱢᱟᱢ ᱥᱯᱤᱰ ᱛᱮ ᱪᱟᱞᱟᱜ ᱛᱟᱵᱚᱱ ᱯᱮ 50-60, ᱵᱟᱥ᱾ ᱚᱱᱟ ᱠᱷᱚᱡ ᱡᱟᱹᱥᱛᱤ ᱪᱮᱫ ᱦᱚᱸ ᱫᱚᱨᱠᱟᱨ ᱵᱟᱝ᱾ ᱡᱟᱹᱥᱛᱤ ᱵᱚᱱ ᱞᱚᱜᱚᱱ ᱮᱱᱠᱷᱟᱱ ᱦᱟᱸᱰᱮ ᱦᱚᱸᱵᱚᱱ ᱞᱚᱜᱚᱱᱚᱜᱼᱟ, ᱦᱟᱸᱰᱮ ᱪᱟᱞᱟᱜ ᱵᱟᱠᱷᱨᱟ, ᱤᱱᱟᱹᱜᱮ, ᱟᱫᱚ ᱪᱮᱫ ᱦᱚᱸ ᱵᱟᱝ᱾ ᱛᱚ ᱴᱷᱤᱠ ᱜᱮᱭᱟ, ᱱᱚᱣᱟ ᱵᱷᱤᱰᱤᱭᱳ ᱫᱚ ᱱᱤᱝᱠᱟᱹ ᱫᱷᱟᱨᱟ ᱜᱮ᱾ ᱟᱯᱮᱭᱟᱜ ᱠᱚᱢᱮᱱᱴ ᱛᱟᱺᱜᱤ ᱨᱤᱧ ᱛᱟᱦᱮᱱᱟ, ᱠᱚᱢᱮᱱᱴ ᱛᱟᱵᱚᱱ ᱯᱮ᱾ ᱮᱠᱥᱤᱰᱮᱱᱴ ᱠᱚ ᱡᱟᱦᱟᱸ ᱦᱩᱭᱩᱜ ᱠᱟᱱᱟ, ᱱᱚᱣᱟ ᱠᱚᱫᱚ ᱰᱨᱟᱭᱵᱷᱟᱨ ᱠᱚᱣᱟᱜ ᱵᱷᱩᱞ ᱛᱟᱦᱮᱱ ᱠᱟᱱᱟ ᱥᱮ ᱟᱨ ᱪᱮᱫ ᱠᱚ ᱵᱷᱩᱞ ᱛᱟᱦᱮᱱ ᱠᱟᱱᱟ, ᱱᱤᱦᱟᱹᱛᱤ ᱩᱭᱦᱟᱹᱨ ᱟᱹᱪᱩᱨ ᱠᱟᱛᱮᱫ ᱥᱮ ᱵᱷᱩᱛ ᱠᱚᱠᱚ ᱚᱛᱟᱭᱮᱫ ᱵᱚᱱᱟ, ᱱᱤᱦᱟᱹᱛᱤ ᱥᱟᱱᱟᱢ ᱞᱮᱠᱟᱱᱟᱜ ᱠᱚᱢᱮᱱᱴ ᱯᱮ᱾ ᱱᱚᱣᱟ ᱫᱚ ᱢᱤᱫᱴᱟᱝ ᱠᱟᱛᱷᱟᱧ ᱞᱟᱹᱭ ᱥᱚᱫᱚᱨ ᱠᱮᱜᱼᱟ, ᱤᱧᱟᱹᱜ ᱢᱚᱱᱮ ᱨᱮᱱᱟᱜ ᱩᱭᱦᱟᱹᱨᱤᱧ ᱞᱟᱹᱭ ᱠᱮᱜᱼᱟ᱾ ᱛᱤᱱᱟᱹᱜ ᱵᱷᱩᱞ, ᱛᱤᱱᱟᱹᱜ ᱴᱷᱤᱠ, ᱚᱱᱟ ᱟᱯᱮ ᱵᱤᱪᱟᱹᱨ ᱛᱟᱵᱚᱱ ᱯᱮ᱾ ᱤᱧ ᱦᱚᱸ ᱵᱟᱹᱧ ᱞᱟᱹᱭᱮᱜᱼᱟ ᱡᱚᱛᱚ ᱤᱧᱟᱹᱜ ᱠᱟᱛᱷᱟ ᱴᱷᱤᱠᱟ ᱢᱮᱱᱛᱮ᱾ ᱱᱤᱝᱠᱟᱹ ᱫᱷᱟᱨᱟ ᱜᱮ ᱟᱨ ᱢᱤᱫᱴᱮᱱ ᱵᱷᱤᱰᱤᱭᱳ ᱨᱮᱵᱚᱱ ᱧᱮᱯᱮᱞᱟ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾